ᱠᱤᱪᱷᱩ ᱜᱟᱱ ᱦᱚᱲᱟᱜ ᱠᱩᱠᱞᱤ ᱨᱟᱠᱟᱵ ᱠᱟᱱ ᱜᱮᱭᱟ, ᱱᱚᱰᱮ ᱡᱟᱦᱮᱨ ᱵᱚ ᱚᱞ ᱠᱮᱜᱼᱟ ᱥᱮ, ᱚᱱᱟ ᱦᱚ, ᱤ ᱢᱟᱱᱮ ᱦᱚ, ᱱᱚᱰᱮ ᱢᱮᱱᱟᱜ ᱟᱠᱟᱫᱼᱟ, ᱚᱱᱟ ᱜᱮᱵᱚ ᱚᱞ ᱠᱮᱜᱼᱟ ᱱᱚᱰᱮ᱾ ᱟᱨ ᱮ ᱫᱚ ᱱᱚᱜᱼᱚᱭ ᱛᱚᱨᱟᱱ, ᱟᱨ ᱤᱨ ᱫᱚ ᱱᱚᱜᱼᱚᱭ ᱛᱚᱨᱟᱱ᱾ ᱠᱤᱪᱷᱩ ᱦᱚᱲᱟᱜ ᱠᱩᱠᱞᱤ ᱨᱟᱠᱟᱵ ᱠᱟᱱᱟ, ᱱᱚᱣᱟ ᱪᱮᱫᱟᱜ ᱵᱟᱝ ᱚᱞ ᱞᱮᱱᱟ? ᱴᱷᱤᱠ ᱜᱮᱭᱟ, ᱛᱟᱦᱚᱞᱮ ᱠᱷᱟᱱ ᱱᱚᱣᱟ ᱪᱮᱫᱟᱜ ᱵᱟᱝ ᱚᱞ ᱞᱮᱱᱟ, ᱚᱱᱟ ᱵᱚ ᱧᱮᱞᱮᱜᱼᱟ᱾ ᱱᱚᱣᱟ ᱚᱠᱟ ᱠᱚᱨᱮ ᱚᱞᱚᱜᱼᱟ? ᱱᱚᱣᱟ ᱪᱮᱫ ᱠᱚ ᱞᱟᱹᱭᱟ? ᱚᱦ᱾ ᱢᱩᱪᱟᱹᱫ ᱨᱮᱱᱟᱜ ᱚᱠᱠᱷᱚᱨ ᱦᱩᱭᱩᱜ ᱠᱟᱱᱟ ᱚᱦ᱾ ᱟᱫᱚ ᱚᱦ ᱚᱠᱟ ᱠᱚᱨᱮ ᱵᱮᱵᱚᱦᱟᱨᱚᱜᱼᱟ, ᱚᱱᱟ ᱜᱮᱵᱚ ᱧᱮᱞ ᱠᱟᱜ ᱞᱮᱜᱮ᱾ ᱧᱮᱞ ᱟᱠᱟᱫ ᱵᱚ, ᱢᱩ ᱴᱩᱰᱟᱹᱜ ᱦᱚᱸᱵᱚ ᱧᱮᱞ ᱟᱠᱟᱫᱼᱟ, ᱜᱟᱹᱦᱞᱟᱹ ᱴᱩᱰᱟᱹᱜ, ᱨᱮᱞᱟ ᱯᱷᱟᱨᱠᱟ, ᱚᱦ ᱫᱚ ᱚᱠᱟᱨᱮ ᱵᱮᱵᱚᱦᱟᱨᱚᱜᱼᱟ? ᱴᱷᱤᱠ ᱜᱮᱭᱟ, ᱱᱤᱛᱚᱜ ᱫᱚᱵᱚ ᱧᱮᱞᱟ ᱚᱦ ᱚᱠᱟᱨᱮ ᱞᱟᱜᱟᱜᱼᱟ, ᱚᱦ ᱪᱮᱫ ᱠᱟᱹᱢᱤᱭᱮᱫᱼᱟᱭ᱾ ᱛᱟᱦᱚᱞᱮ ᱴᱷᱤᱠ ᱜᱮᱭᱟ, ᱧᱮᱞ ᱞᱮᱜᱮ ᱵᱚ᱾ ᱢᱚᱱᱮ ᱠᱟᱜ ᱵᱮᱱ ᱱᱚᱣᱟ ᱵᱚ ᱚᱞ ᱠᱮᱜᱼᱟ, ᱱᱚᱣᱟ ᱢᱟᱥᱮ ᱚᱞᱟᱹᱧ ᱯᱮ, ᱦᱤᱱᱫᱤ ᱛᱮ ᱪᱮᱫ ᱦᱩᱭᱩᱜ ᱠᱟᱱᱟ? ᱚᱴ ᱢᱟᱱᱮ ᱪᱮᱫ ᱠᱟᱱᱟ? ᱴᱚ ᱠᱟᱱᱟ᱾ ᱚᱴ ᱢᱟᱱᱮ ᱪᱮᱫ? ᱱᱚᱣᱟ ᱴᱚ, ᱴᱚ ᱵᱚ ᱚᱞ ᱠᱮᱜᱼᱟ᱾ ᱟᱨ ᱮᱠᱟᱨ ᱢᱟᱱᱮ ᱮ, ᱴᱮ, ᱟᱠ ᱢᱟᱱᱮ ᱠᱚ, ᱟᱨ ᱟᱠᱟᱨ ᱢᱟᱱᱮ ᱟ᱾ ᱮᱱᱠᱷᱟᱱ ᱪᱮᱫ ᱦᱩᱭᱱᱟ? ᱱᱚᱣᱟ ᱫᱚ ᱴᱮᱠᱟ ᱦᱩᱭᱱᱟ, ᱴᱮᱠᱟ᱾ ᱟᱵᱚ ᱢᱟ ᱴᱮᱠᱟ ᱢᱟ ᱵᱟᱵᱚ ᱞᱟᱹᱭᱟ, ᱴᱷᱮᱠᱟ ᱵᱚ ᱞᱟᱹᱭᱟ ᱥᱮ? ᱟᱫᱚ ᱴᱷᱮᱠᱟ ᱚᱞ ᱞᱟᱹᱜᱤᱫ ᱫᱚ ᱪᱮᱫ ᱦᱩᱭᱩᱜᱼᱟ? ᱴᱷᱮᱠᱟ ᱡᱩᱫᱤ ᱵᱚ ᱚᱞᱟ, ᱮᱱᱠᱷᱟᱱ ᱫᱚ ᱦᱚᱸᱜᱼᱚ ᱱᱚᱣᱟ ᱡᱩᱫᱤ ᱵᱚ ᱚᱞ ᱠᱮᱫ ᱠᱷᱟᱱ, ᱮᱱᱠᱷᱟᱱ ᱫᱚ ᱚᱱᱟ ᱫᱚ ᱦᱩᱭᱩᱜᱼᱟ, ᱮᱱᱠᱷᱟᱱ ᱫᱚ ᱱᱚᱣᱟ ᱫᱚ ᱴᱚ ᱠᱷᱚᱱ ᱫᱚ ᱴᱷᱮ, ᱴᱷᱮᱜᱼᱟ᱾ ᱵᱩᱡᱷᱟᱹᱣ? ᱴᱚ ᱠᱷᱚᱱ ᱫᱚ ᱴᱷᱚᱜ ᱠᱟᱱᱟ᱾ ᱚᱱᱠᱟᱜᱮ ᱱᱚᱣᱟ ᱫᱚ ᱴᱮ ᱠᱷᱚᱱ ᱫᱚ ᱴᱷᱮ ᱮᱱᱟ᱾ ᱵᱩᱡᱷᱟᱹᱣ? ᱮᱱᱠᱷᱟᱱ ᱫᱚ ᱦᱩᱭᱩᱜ ᱠᱟᱱᱟ ᱴᱷᱮᱠᱟ᱾ ᱚᱱᱠᱟ ᱮᱠᱡᱟᱢᱯᱚᱞ ᱟᱨᱦᱚᱸ ᱵᱚᱱ ᱧᱮᱞᱟ, ᱡᱮᱢᱚᱱ ᱱᱚᱣᱟ ᱵᱚ ᱚᱞ ᱠᱮᱜᱼᱟ, ᱚᱛ ᱟ ᱛᱟ ᱤᱨ ᱤᱨᱤ, ᱛᱟᱨᱤ᱾ ᱚᱛ ᱢᱟᱱᱮ ᱛᱚ, ᱟ ᱢᱟᱱᱮ ᱟᱠᱟᱨ, ᱨᱚ ᱢᱟᱱᱮ ᱤᱨ, ᱟᱨ ᱤ ᱢᱟᱱᱮ ᱫᱤᱨᱜᱷᱟᱹ ᱵᱟᱠᱷᱟᱱ ᱤᱨ ᱥᱮ ᱡᱟᱦᱟᱱᱟᱜ ᱜᱮ᱾ ᱛᱟᱨᱤ, ᱮᱱᱠᱷᱟᱱ ᱛᱟᱨᱤ ᱢᱟ ᱵᱟᱝ ᱵᱚᱞᱮ, ᱛᱷᱟᱹᱨᱤ ᱵᱚᱞᱮ, ᱦᱮᱸ ᱥᱮ? ᱮᱱᱠᱷᱟᱱ ᱛᱷᱟᱹᱨᱤ ᱚᱞ ᱞᱟᱹᱜᱤᱫ ᱫᱚ ᱪᱮᱫ ᱪᱤᱠᱟᱹᱜᱼᱟ? ᱩᱱ ᱥᱚᱢᱚᱭ ᱜᱮ ᱱᱚᱜᱼᱚ ᱱᱟ ᱫᱚ ᱵᱮᱵᱚᱦᱟᱨᱚᱜᱼᱟ ᱱᱚᱰᱮ᱾ ᱛᱷᱟ᱾ ᱮᱱᱠᱷᱟᱱ ᱫᱚ ᱚᱱᱟ ᱫᱚ ᱛᱚ ᱠᱷᱚᱱ ᱫᱚ ᱛᱷᱚ ᱮᱱᱟ᱾ ᱮᱱᱠᱷᱟᱱ ᱫᱚ ᱪᱮᱫ ᱦᱩᱭᱩᱜᱼᱟ? ᱚᱱᱟ ᱫᱚ ᱛᱷᱟᱹᱨᱤ᱾ ᱮᱱᱠᱷᱟᱱ ᱛᱚ ᱨᱮᱫᱚ ᱛᱷᱟᱹᱨᱤ᱾ ᱴᱷᱤᱠ ᱜᱮᱭᱟ᱾ ᱱᱚᱣᱟ ᱫᱚ ᱪᱮᱫ ᱞᱮᱠᱟᱭ ᱠᱟᱹᱢᱤ ᱠᱟᱱᱟ ᱵᱟᱲᱟᱭ ᱯᱮ? ᱤᱝᱞᱤᱥ ᱨᱮᱱᱟᱜ ᱞᱮᱴᱟᱨ ᱞᱮᱠᱟᱭ ᱠᱟᱹᱢᱤᱭᱮᱫᱼᱟ᱾ ᱤᱝᱞᱤᱥ ᱡᱮᱢᱚᱱ T ᱢᱟᱱᱮ ᱪᱮᱫ ᱦᱩᱭᱩᱜᱼᱟ? ᱛᱚ ᱥᱮ? ᱟᱨ TH ᱢᱟᱱᱮ ᱛᱷᱚ᱾ ᱚᱱᱠᱟ ᱜᱮ ᱟᱵᱚᱣᱟᱜ ᱛᱮᱦᱚᱸ ᱪᱮᱫ ᱞᱮᱠᱟ? ᱚᱴ ᱫᱚ ᱴᱚᱭ ᱠᱟᱹᱢᱤᱭᱮᱫᱟ, ᱟᱨ ᱚᱴ ᱟᱨ ᱚᱦ ᱫᱚ ᱦᱩᱭᱩᱜ ᱠᱟᱱᱟ ᱴᱷᱚ ᱨᱮᱱᱟᱜ ᱮ ᱠᱟᱹᱢᱤᱭᱟ᱾ ᱥᱟᱹᱨᱤ ᱥᱮ ᱵᱟᱝᱟ? ᱚᱱᱠᱟ ᱜᱮ᱾ ᱤᱱᱟᱹ ᱯᱚᱨᱮ ᱟᱨ ᱵᱚ ᱚᱞᱟ, ᱢᱚᱱᱮ ᱠᱟᱜ ᱯᱮ ᱱᱚᱣᱟ, ᱱᱚᱣᱟ ᱪᱮᱫ ᱦᱩᱭᱱᱟ ᱢᱟᱥᱮ ᱞᱟᱹᱭ ᱢᱮ? ᱮᱱᱠᱷᱟᱱ ᱫᱚ ᱪᱮᱫ ᱦᱩᱭᱱᱟ ᱚᱱᱟ ᱧᱮᱞ ᱞᱮᱜᱮ ᱵᱚᱱ᱾ ᱚᱱᱟ ᱴᱚ ᱫᱚ ᱦᱩᱭᱩᱜ ᱠᱟᱱᱟ ᱴᱷᱚ ᱮᱱᱟ, ᱮᱠᱟᱨ ᱫᱚ ᱮ ᱮᱱᱟ, ᱚᱱᱩᱥᱠᱟᱨ ᱫᱚ ᱚᱱᱩᱥᱠᱟᱨ ᱜᱚ ᱮᱱᱟ, ᱮᱱᱠᱷᱟᱱ ᱫᱚ ᱚᱱᱟ ᱫᱚ ᱦᱩᱭᱱᱟ ᱴᱷᱮᱸᱜᱟ᱾ ᱴᱷᱤᱠ ᱜᱮᱭᱟ᱾ ᱤᱱᱟᱹ ᱯᱚᱨᱮ ᱟᱨᱦᱚᱸ ᱚᱠᱟ ᱠᱚᱨᱮ ᱵᱮᱵᱚᱦᱟᱨᱚᱜᱼᱟ ᱧᱮᱞ ᱞᱮᱜᱮ ᱵᱚᱱ᱾ ᱤᱱᱟᱹ ᱯᱚᱨᱮ ᱟᱡ ᱨᱮ ᱵᱮᱵᱚᱦᱟᱨᱚᱜᱼᱟ᱾ ᱟᱡ ᱨᱮ ᱵᱚᱱ ᱧᱮᱞ ᱠᱟᱜ ᱞᱮᱜᱮ᱾ ᱟᱡ ᱨᱮ ᱚᱠᱟ ᱞᱮᱠᱟ ᱵᱮᱵᱚᱦᱟᱨᱚᱜᱼᱟ? ᱡᱮᱢᱚᱱ ᱪᱮᱫ ᱵᱚ ᱞᱟᱹᱭᱟ? ᱡᱚᱞᱟ, ᱦᱮᱸ ᱥᱮ? ᱟᱵᱚ ᱵᱚ ᱞᱟᱹᱭᱟ ᱡᱷᱚᱞᱟ ᱵᱚ ᱞᱟᱹᱭᱟ ᱥᱮ? ᱮᱱᱠᱷᱟᱱ ᱫᱚ ᱡᱚᱞᱟ ᱠᱷᱚᱱ ᱫᱚ ᱡᱷᱚᱞᱟ ᱞᱟᱹᱜᱤᱫ ᱪᱮᱫ ᱪᱤᱠᱟᱹ ᱦᱩᱭᱩᱜᱼᱟ? ᱱᱚᱣᱟ ᱞᱟᱜᱟᱣ ᱦᱩᱭᱩᱜᱼᱟ, ᱛᱚᱵᱮᱱᱟ ᱡᱷᱚᱜᱼᱟ, ᱡᱷᱚᱞᱟᱜᱼᱟ᱾ ᱴᱷᱤᱠ ᱜᱮᱭᱟ? ᱢᱟᱱᱮ ᱱᱚᱣᱟ ᱫᱚ ᱚᱠᱟ ᱠᱚᱨᱮ ᱵᱮᱵᱷᱟᱨᱚᱜᱼᱟ, ᱚᱱᱟ ᱵᱚᱱ ᱧᱮᱞ ᱞᱮᱜᱮ᱾ ᱱᱚᱣᱟ ᱫᱚ ᱵᱮᱵᱷᱟᱨᱚᱜᱼᱟ, ᱚᱛ ᱨᱮ ᱵᱮᱵᱷᱟᱨᱚᱜᱼᱟ, ᱤᱱᱟᱹ ᱯᱚᱨᱮ ᱚᱜ ᱨᱮ ᱵᱮᱵᱷᱟᱨᱚᱜᱼᱟ, ᱟᱨ ᱪᱮᱫ ᱨᱮ ᱵᱮᱵᱷᱟᱨᱚᱜᱼᱟ? ᱚᱝ ᱨᱮ ᱵᱟᱝ ᱵᱮᱵᱷᱟᱨᱚᱜᱼᱟ, ᱚᱞ ᱨᱮᱦᱚᱸ ᱵᱟᱝᱟ᱾ ᱟᱠ, ᱤᱱᱟᱹ ᱯᱚᱨᱮ ᱟᱠ ᱨᱮ ᱵᱮᱵᱷᱟᱨᱚᱜᱼᱟ, ᱤᱱᱟᱹ ᱯᱚᱨᱮ ᱟᱡ ᱨᱮ ᱵᱮᱵᱷᱟᱨᱚᱜᱼᱟ, ᱟᱢ ᱨᱮ ᱵᱟᱝ ᱵᱮᱵᱷᱟᱨᱚᱜᱼᱟ, ᱳ ᱨᱮᱦᱚᱸ ᱵᱟᱝᱟ, ᱤ ᱨᱮᱦᱚᱸ ᱵᱟᱝᱟ, ᱤᱥ ᱨᱮ ᱵᱟᱝᱟ, ᱤᱱᱟᱹ ᱯᱚᱨᱮ ᱤᱦ ᱨᱮ ᱵᱟᱝᱟ, ᱤᱦ ᱨᱮ ᱵᱟᱝᱟ, ᱱᱚᱣᱟ ᱤᱨ ᱨᱮᱦᱚᱸ ᱵᱟᱝᱟ, ᱩ ᱨᱮ ᱵᱟᱝᱟ, ᱩᱪ ᱨᱮ ᱵᱮᱵᱷᱟᱨᱚᱜᱼᱟ᱾ ᱤᱱᱟᱹ ᱯᱚᱨᱮ ᱩᱫ ᱨᱮ ᱵᱮᱵᱷᱟᱨᱚᱜᱼᱟ᱾ ᱤᱱᱟᱹ ᱯᱚᱨᱮ ᱩᱱ ᱨᱮ ᱵᱟᱝ ᱵᱮᱵᱷᱟᱨᱚᱜᱼᱟ, ᱩᱭ ᱨᱮ ᱵᱟᱝᱟ, ᱮ ᱨᱮ ᱵᱟᱝᱟ, ᱤᱱᱟᱹ ᱯᱚᱨᱮ ᱮᱯ ᱨᱮ ᱵᱮᱵᱷᱟᱨᱚᱜᱼᱟ᱾ ᱤᱱᱟᱹ ᱯᱚᱨᱮ ᱮᱰ ᱨᱮ ᱵᱮᱵᱷᱟᱨᱚᱜᱼᱟ᱾ ᱮᱰ ᱨᱮ ᱵᱮᱵᱷᱟᱨᱚᱜᱼᱟ, ᱮᱱ ᱨᱮ ᱵᱟᱝᱟ, ᱮᱰ ᱨᱮᱦᱚᱸ ᱵᱟᱝᱟ, ᱳ ᱨᱮ ᱵᱟᱝᱟ, ᱚᱴ ᱨᱮ ᱵᱮᱵᱷᱟᱨᱚᱜᱼᱟ᱾ ᱤᱱᱟᱹ ᱯᱚᱨᱮ ᱚᱵ ᱨᱮ ᱵᱮᱵᱷᱟᱨᱚᱜᱼᱟ, ᱟᱨ ᱪᱮᱫ ᱨᱮᱦᱚᱸ ᱵᱟᱝ ᱵᱮᱵᱷᱟᱨᱚᱜᱼᱟ᱾ ᱟᱵᱚ ᱪᱤᱠᱤ ᱨᱮᱱᱟᱜ ᱦᱚᱸ ᱱᱚᱛᱮ ᱟᱵᱚ ᱱᱚᱜᱼᱚᱭ ᱱᱤᱱᱟᱹᱜ ᱜᱚᱴᱟᱝ ᱨᱮᱫᱚ ᱪᱮᱫ ᱵᱮᱵᱷᱟᱨᱚᱜᱼᱟ? ᱚᱦ ᱵᱮᱵᱷᱟᱨᱚᱜᱼᱟ᱾ ᱴᱷᱤᱠ ᱜᱮᱭᱟ? ᱟᱫᱚ ᱚᱠᱟ ᱞᱮᱠᱟ ᱵᱮᱵᱷᱟᱨᱚᱜᱼᱟ, ᱚᱱᱟ ᱵᱚᱱ ᱧᱮᱞ ᱠᱟᱜ ᱞᱮᱜᱮ᱾ ᱱᱚᱣᱟ ᱠᱚᱨᱮ ᱚᱠᱟ ᱞᱮᱠᱟ? ᱮᱱᱠᱷᱟᱱ ᱫᱚ ᱚᱱᱟᱧ ᱢᱮᱴᱟᱣᱮᱫᱼᱟ᱾ ᱴᱷᱤᱠ ᱜᱮᱭᱟ, ᱢᱮᱴᱟᱣᱮᱫ ᱟᱹᱧ᱾ ᱮᱱᱠᱷᱟᱱ ᱫᱚ ᱚᱛ ᱞᱟᱦᱟ ᱵᱚᱱ ᱧᱮᱞ ᱠᱟᱜ ᱞᱮᱜᱮ᱾ ᱚᱛ ᱪᱮᱫ ᱦᱩᱭᱩᱜ ᱠᱟᱱᱟ? ᱱᱚᱣᱟ ᱦᱩᱭᱩᱜ ᱠᱟᱱᱟ, ᱱᱚᱰᱮ ᱵᱮᱵᱚᱦᱟᱨ ᱮᱱᱟ ᱛᱷᱟᱹᱨᱤ, ᱮᱱᱠᱷᱟᱱ ᱫᱚ ᱚᱱᱟ ᱫᱚ ᱦᱩᱭᱱᱟ ᱛᱷᱟᱹᱨᱤ, ᱦᱮᱸ ᱥᱮ? ᱟᱨ ᱱᱚᱣᱟ ᱡᱩᱫᱤ ᱵᱟᱵᱚᱱ ᱵᱮᱵᱚᱦᱟᱨᱟ ᱮᱱᱠᱷᱟᱱ ᱪᱮᱫ ᱦᱩᱭᱩᱜᱼᱟ? ᱚᱱᱟ ᱫᱚ ᱦᱩᱭᱩᱜᱼᱟ ᱛᱟᱹᱨᱤ᱾ ᱱᱚᱣᱟ ᱡᱩᱫᱤ ᱚ ᱵᱟᱵᱚᱱ ᱵᱮᱵᱚᱦᱟᱨᱟ ᱮᱱᱠᱷᱟᱱ ᱛᱟᱹᱨᱤ ᱦᱩᱭᱩᱜᱼᱟ, ᱟᱨ ᱡᱩᱫᱤ ᱚ ᱵᱚᱱ ᱵᱮᱵᱚᱦᱟᱨᱟ ᱮᱱᱠᱷᱟᱱ ᱫᱚ ᱛᱷᱟᱹᱨᱤ ᱦᱩᱭᱩᱜᱼᱟ᱾ ᱚ ᱛᱮ ᱧᱮᱞ ᱠᱮᱜᱼᱟ ᱵᱚ, ᱚᱛ ᱛᱮ, ᱤᱱᱟᱹ ᱯᱚᱨᱮ ᱚᱜ ᱛᱮᱵᱚ ᱧᱮᱞ ᱞᱮᱜᱟ᱾ ᱚᱜ ᱛᱮᱵᱚ ᱧᱮᱞ ᱞᱮᱜᱟ᱾ ᱚᱜ ᱛᱮ, ᱱᱚᱣᱟ ᱫᱚ ᱚᱛ ᱛᱮ᱾ ᱮᱱᱠᱷᱟᱱ ᱫᱚ ᱱᱚᱣᱟ ᱪᱮᱫ ᱵᱚᱞᱚ? ᱧᱮᱞ ᱞᱮᱜᱮ ᱵᱚ᱾ ᱱᱚᱣᱟ ᱢᱟ ᱪᱮᱫ ᱧᱮᱞ ᱠᱟᱱᱟ? ᱢᱟᱥᱮ ᱯᱟᱲᱦᱟᱣ ᱢᱮ᱾ ᱚ, ᱚᱜᱚ, ᱮᱱ ᱜᱚᱱ, ᱚᱴ, ᱟᱴᱟ, ᱜᱚᱱᱴᱟ᱾ ᱮᱱᱠᱷᱟᱱ ᱫᱚ ᱜᱚᱱᱴᱟ ᱢᱟ ᱵᱚ ᱞᱟᱹᱭᱟ, ᱪᱮᱫ ᱞᱟᱹᱭᱟ? ᱜᱷᱚᱱᱴᱟ ᱵᱚ ᱞᱟᱹᱭᱟ, ᱥᱮ? ᱮᱱᱠᱷᱟᱱ ᱫᱚ ᱱᱚᱣᱟ ᱵᱚ ᱚᱞ ᱞᱮᱠᱷᱟᱱ ᱦᱤᱱᱫᱤ, ᱱᱚᱣᱟ ᱫᱚ ᱦᱩᱭᱱᱟ ᱜᱷᱚᱱᱴᱟ ᱮᱱᱟ᱾ ᱴᱷᱤᱠ ᱜᱮᱭᱟ? ᱦᱤᱱᱫᱤ ᱛᱮ ᱚᱱᱟ ᱞᱟᱹᱜᱤᱫ ᱤᱧ ᱚᱞᱮᱜᱼᱟ, ᱟᱯᱮ ᱱᱚᱣᱟ ᱯᱮ ᱵᱩᱡᱷᱟᱹᱣ ᱞᱟᱹᱜᱤᱫ, ᱦᱮᱸ ᱥᱮ? ᱟᱨ ᱵᱟᱠᱷᱟᱱ ᱫᱚ ᱱᱚᱣᱟ ᱚᱞ ᱫᱚ ᱵᱟᱝ ᱞᱟᱹᱠᱛᱤ ᱠᱟᱱᱟ᱾ ᱤᱱᱟᱹ ᱯᱚᱨᱮ ᱟᱠ ᱛᱮᱵᱚ ᱧᱮᱞ ᱞᱮᱜᱮ᱾ ᱟᱠ ᱛᱮ ᱡᱮᱢᱚᱱ ᱚᱞ ᱠᱮᱜ ᱟᱹᱧ ᱱᱚᱰᱮ ᱠᱟᱞᱤᱧ ᱚᱞᱮᱜᱼᱟ, ᱦᱮᱸ ᱥᱮ? ᱠᱟᱞᱤᱧ ᱚᱞᱟ, ᱮᱱᱠᱷᱟᱱ ᱫᱚ ᱠᱟᱞᱤ ᱞᱟᱹᱜᱤᱫ ᱟᱫᱚ ᱱᱚᱣᱟ ᱚᱞ ᱞᱟᱹᱜᱤᱫ ᱪᱤᱠᱟᱹᱧ? ᱠᱷᱟᱹᱞᱤ ᱞᱟᱹᱜᱤᱫ ᱪᱮᱫ ᱤᱧ ᱪᱤᱠᱟᱹᱭᱟ? ᱠᱷᱟᱹᱞᱤ ᱡᱩᱫᱤᱧ ᱚᱞᱟ, ᱮᱱᱠᱷᱟᱱ ᱫᱚ ᱱᱚᱣᱟ ᱦᱩᱭᱩᱜᱼᱟ, ᱱᱚᱜᱼᱚ ᱱᱚᱰᱮ ᱞᱟᱜᱟᱣ ᱮᱱᱟ, ᱮᱱᱠᱷᱟᱱ ᱫᱚ ᱱᱚᱣᱟ ᱫᱚ ᱦᱩᱭᱱᱟ ᱠᱷᱟᱹᱞᱤ᱾ ᱢᱟᱱᱮ ᱠᱷᱚ ᱞᱮᱠᱟᱭ ᱠᱟᱹᱢᱤᱭᱟ, ᱱᱚᱣᱟ ᱫᱚ ᱠᱷᱚ ᱨᱮ ᱠᱟᱹᱢᱤᱭᱟ, ᱱᱚᱣᱟ ᱫᱚ ᱜᱷᱚ ᱨᱮ ᱠᱟᱹᱢᱤᱭᱟ, ᱛᱷᱚ ᱨᱮ ᱠᱟᱹᱢᱤᱭᱟ, ᱦᱤᱱᱫᱤ ᱨᱮᱱᱟᱜ ᱞᱮᱠᱟ᱾ ᱟᱯᱮ ᱵᱩᱡᱷᱟᱹᱣ ᱞᱟᱹᱜᱤᱫ ᱟᱞᱜᱟ ᱛᱤᱧ ᱞᱟᱹᱭᱟ, ᱵᱟᱠᱷᱟᱱ ᱦᱤᱱᱫᱤ ᱠᱚᱫᱚ ᱵᱟᱝ ᱚᱞ ᱞᱟᱹᱠᱛᱤ ᱠᱟᱱᱟ, ᱵᱟᱝ ᱚᱞ ᱫᱚᱨᱠᱟᱨ ᱠᱟᱱᱟ᱾ ᱟᱡ ᱫᱚ ᱚᱠᱟᱨᱮ ᱠᱟᱹᱢᱤᱭᱟ? ᱟᱡ ᱨᱮ ᱡᱮᱢᱚᱱ ᱚᱞ ᱟᱵᱚ, ᱚᱞ ᱟᱵᱚ ᱡᱟᱱᱴᱤ, ᱡᱟᱱᱴᱤ᱾ ᱮᱱᱠᱷᱟᱱ ᱡᱟᱱᱴᱤ ᱢᱟ ᱵᱟᱵᱚ ᱞᱟᱹᱭᱟ ᱟᱵᱚ ᱢᱟ, ᱦᱮᱸ ᱥᱮ? ᱡᱟᱱᱴᱤ ᱵᱟᱵᱚ ᱞᱟᱹᱭ ᱠᱷᱟᱱ ᱫᱚ ᱪᱮᱫ ᱵᱚ ᱞᱟᱹᱭᱟ? ᱟᱵᱚ ᱡᱷᱟᱱᱴᱤ ᱵᱚ ᱞᱟᱹᱭᱟ᱾ ᱮᱱᱠᱷᱟᱱ ᱫᱚ ᱡᱷᱟᱱᱴᱤ ᱚᱞ ᱞᱟᱹᱜᱤᱫ ᱫᱚ ᱪᱮᱫ ᱪᱤᱠᱟᱹ ᱦᱩᱭᱩᱜ ᱛᱟᱵᱚᱱᱟ? ᱱᱚᱜᱼᱚᱭ ᱚᱦ, ᱱᱚᱜᱼᱚ ᱱᱟ ᱵᱚ ᱚᱞᱟ, ᱛᱚᱵᱮ ᱱᱟ ᱡᱷᱟᱱᱴᱤ ᱦᱩᱭᱩᱜᱼᱟ᱾ ᱮᱱᱠᱷᱟᱱ ᱫᱚ ᱪᱮᱫ ᱵᱚ ᱚᱞᱟ? ᱮᱱ ᱚᱴ ᱤ ᱴᱤ᱾ ᱮᱱᱠᱷᱟᱱ ᱫᱚ ᱦᱩᱭᱱᱟ ᱱᱚᱣᱟ ᱫᱚ ᱡᱷᱟᱱᱴᱤ, ᱢᱟᱱᱮ ᱱᱚᱣᱟ ᱫᱚ ᱦᱩᱭᱱᱟ ᱡᱷᱟᱱᱴᱤ᱾ ᱱᱚᱜᱼᱚ ᱱᱚᱝᱠᱟ ᱡᱷᱟᱱᱴᱤ, ᱱᱚᱣᱟ ᱫᱚ ᱦᱩᱭᱱᱟ ᱡᱷᱟᱱᱴᱤ ᱦᱩᱭᱮᱱ ᱛᱟᱵᱚᱱᱟ᱾ ᱴᱷᱤᱠ ᱜᱮᱭᱟ, ᱤᱱᱟᱹ ᱯᱚᱨᱮ ᱧᱮᱞ ᱞᱮᱜᱮ ᱵᱚ ᱩᱪ ᱛᱮ, ᱩᱪ ᱛᱮᱵᱚ ᱚᱞᱟ, ᱩᱪ ᱛᱮᱵᱚ ᱚᱞᱟ᱾ ᱪᱮᱫ ᱞᱮᱠᱟ ᱵᱮᱵᱚᱦᱟᱨᱚᱜ ᱠᱟᱱᱟ? ᱢᱚᱱᱮ ᱠᱟᱜ ᱯᱮ ᱚᱞᱟᱵᱚ, ᱱᱚᱣᱟ ᱪᱮᱫ ᱵᱚ ᱚᱞ ᱠᱮᱭᱟ? ᱢᱟᱥᱮ ᱟᱯᱮ ᱞᱟᱹᱭ ᱛᱟᱵᱚᱱ ᱯᱮ ᱠᱚᱢᱮᱱᱴ ᱨᱮ᱾ ᱱᱚᱣᱟ ᱦᱩᱭᱩᱜ ᱠᱟᱱᱟ ᱪᱟᱛᱟ᱾ ᱪᱟᱛᱟ ᱵᱟᱝ, ᱦᱮᱸ ᱥᱮ? ᱟᱵᱚ ᱢᱟ ᱪᱟᱛᱟ ᱢᱟ ᱵᱟᱵᱚ ᱞᱟᱹᱭᱟ, ᱪᱷᱟᱛᱟ ᱵᱚ ᱞᱟᱹᱭᱟ᱾ ᱮᱱᱠᱷᱟᱱ ᱫᱚ ᱪᱮᱫ ᱵᱚ ᱪᱤᱠᱟᱹᱭᱟ? ᱟᱵᱚ ᱵᱚ ᱱᱚᱜᱼᱚᱭ ᱚᱦ ᱵᱚ ᱞᱟᱜᱟᱣ ᱞᱮᱠᱷᱟᱱ ᱥᱮ ᱪᱷᱚ ᱦᱩᱭᱩᱜ ᱠᱟᱱ ᱛᱟᱵᱚᱱᱟ᱾ ᱮᱱᱠᱷᱟᱱ ᱫᱚ ᱱᱚᱣᱟ ᱫᱚ ᱛᱟ᱾ ᱮᱱᱠᱷᱟᱱ ᱫᱚ ᱱᱚᱜᱼᱚ ᱱᱚᱣᱟ ᱫᱚ ᱦᱩᱭᱩᱜ ᱠᱟᱱᱟ ᱪᱷᱚ ᱨᱮᱱᱟᱜ ᱮ ᱠᱟᱹᱢᱤᱭᱮᱫᱼᱟ᱾ ᱦᱮᱸ, ᱤᱱᱟᱹ ᱯᱚᱨᱮ ᱡᱷᱚ ᱫᱚ ᱦᱩᱭᱩᱜ ᱠᱟᱱᱟ ᱚᱜ ᱨᱮᱱᱟᱜ ᱮ ᱠᱟᱹᱢᱤᱭᱮᱫᱼᱟ᱾ ᱠᱷᱚ ᱫᱚ ᱦᱩᱭᱩᱜ ᱠᱟᱱᱟ ᱱᱚᱜᱼᱚᱭ ᱱᱚᱣᱟ ᱠᱟᱹᱢᱤᱭᱮᱫᱼᱟ᱾ ᱟᱨ ᱱᱚᱣᱟ ᱫᱚ ᱱᱚᱣᱟ ᱨᱮᱱᱟᱜ ᱮ ᱠᱟᱹᱢᱤ ᱠᱟᱱᱟ᱾ ᱴᱷᱤᱠ ᱜᱮᱭᱟ? ᱤᱱᱟᱹ ᱯᱚᱨᱮ ᱩᱫ ᱨᱮᱱᱟᱜ ᱵᱚᱱ ᱧᱮᱞ ᱠᱟᱜ ᱞᱮᱜᱮ᱾ ᱚᱱᱟᱧ ᱢᱮᱴᱟᱣᱮᱫᱼᱟ᱾ ᱱᱚᱣᱟ ᱫᱷᱟᱨᱮ ᱧᱮᱞᱟ, ᱱᱚᱣᱟ ᱫᱷᱟᱨᱮ᱾ ᱩᱫ ᱨᱮᱱᱟᱜ ᱵᱚᱱ ᱧᱮᱞᱟ, ᱩᱫ᱾ ᱱᱚᱣᱟ ᱪᱮᱫ ᱵᱚ ᱚᱞ ᱠᱮᱜᱼᱟ ᱢᱟᱥᱮ? ᱫᱚᱱ, ᱫᱚᱱ ᱥᱮ? ᱟᱵᱚ ᱡᱩᱫᱤ ᱫᱷᱚᱱ ᱵᱚ ᱚᱞᱟ, ᱮᱱᱠᱷᱟᱱ ᱪᱮᱫ ᱪᱤᱠᱟᱹ ᱦᱩᱭᱩᱜᱼᱟ? ᱱᱚᱣᱟ ᱚᱦ ᱵᱚ ᱚᱞ ᱞᱮᱠᱷᱟᱱ ᱜᱮ, ᱮᱱᱠᱷᱟᱱ ᱫᱚ ᱱᱚᱣᱟ ᱫᱚ ᱦᱩᱭᱩᱜᱼᱟ ᱫᱷᱚᱱ ᱦᱩᱭᱩᱜ ᱠᱟᱱᱟ᱾ ᱚᱦ ᱞᱟᱜᱟᱣ ᱞᱮᱠᱷᱟᱱ ᱫᱚ ᱫᱷᱚ ᱨᱮᱱᱟᱜ ᱩᱪᱪᱟᱨᱚᱱ ᱦᱩᱭᱩᱜᱼᱟ, ᱦᱮᱸ ᱥᱮ? ᱮᱱᱠᱷᱟᱱ ᱫᱚ ᱫᱷᱚᱱ, ᱦᱚᱸᱜᱼᱚ ᱱᱟ ᱠᱚᱨᱮ᱾ ᱟᱯᱮ ᱫᱚᱯᱮ ᱞᱟᱹᱭᱟ ᱵᱟᱠᱷᱟᱱ ᱦᱤᱱᱫᱤ ᱛᱮᱜᱮ ᱚᱞ, ᱦᱤᱱᱫᱤ ᱛᱮᱫᱚ ᱚᱞ ᱫᱚ ᱵᱟᱝᱟ, ᱵᱟᱝ ᱞᱟᱹᱠᱛᱤ ᱠᱟᱱᱟ᱾ ᱟᱯᱮ ᱟᱞᱜᱟ ᱟᱞᱜᱟ ᱯᱮ ᱵᱩᱡᱷᱟᱹᱣ ᱦᱚᱪᱚ ᱞᱟᱹᱜᱤᱫ ᱤᱧ ᱚᱞ ᱮᱫᱟ᱾ ᱮᱱᱠᱷᱟᱱ ᱫᱚ ᱩᱫ ᱨᱮᱱᱟᱜ ᱵᱚᱱ ᱧᱮᱞ ᱠᱮᱜᱼᱟ, ᱤᱱᱟᱹ ᱯᱚᱨ ᱮᱯ ᱨᱮᱱᱟᱜ ᱵᱚᱱ ᱧᱮᱞ ᱞᱮᱜᱮ᱾ ᱮᱯ ᱚᱠᱟᱨᱮ ᱞᱟᱜᱟᱜ ᱠᱟᱱᱟ? ᱮᱯ, ᱢᱚᱱᱮ ᱠᱟᱜ ᱯᱮ ᱚᱞ ᱟᱵᱚ ᱯᱟᱫᱟ, ᱦᱮᱸ ᱥᱮ? ᱯᱟᱫᱟ ᱵᱚ ᱚᱞᱟ᱾ ᱮᱱᱠᱷᱟᱱ ᱫᱚ ᱯᱟᱫᱟ ᱢᱟ ᱵᱟᱝ, ᱟᱵᱚ ᱞᱟᱹᱭᱟ ᱯᱷᱟᱫᱟ᱾ ᱮᱱᱠᱷᱟᱱ ᱫᱚ ᱯᱷᱟᱫᱟ ᱞᱟᱹᱜᱤᱫ ᱪᱮᱫ ᱪᱤᱠᱟᱹ ᱦᱩᱭᱩᱜᱼᱟ? ᱱᱚᱜᱼᱚᱭ ᱚᱦ ᱵᱟᱹᱧ ᱞᱟᱹᱭ ᱞᱮᱜᱼᱟ? ᱚᱦ᱾ ᱮᱱᱠᱷᱟᱱ ᱫᱚ ᱱᱚᱜᱼᱚᱭ ᱚᱦ, ᱚᱦ, ᱱᱤᱛᱚᱜ ᱚᱦ ᱚᱠᱟ ᱠᱚᱨᱮ ᱞᱟᱜᱟᱜᱼᱟ, ᱚᱱᱟ ᱵᱚ ᱪᱮᱫᱚᱜ ᱠᱟᱱᱟ᱾ ᱮᱱᱠᱷᱟᱱ ᱫᱚ ᱱᱚᱜᱼᱚᱭ ᱱᱚᱰᱮ, ᱮᱱᱠᱷᱟᱱ ᱫᱚ ᱱᱚᱣᱟ ᱪᱮᱫ ᱦᱩᱭᱱᱟ? ᱯᱷᱟᱫᱟ ᱦᱩᱭᱱᱟ, ᱦᱮᱸ ᱥᱮ? ᱛᱚ ᱮᱱᱠᱷᱟᱱ ᱫᱚ ᱱᱚᱣᱟ ᱫᱚ ᱯᱷᱟᱫᱟ, ᱢᱟᱱᱮ ᱯᱷᱚ ᱨᱮᱱᱟᱜ ᱮ ᱠᱟᱹᱢᱤ ᱠᱮᱫᱟ, ᱱᱚᱣᱟ ᱫᱚ ᱯᱷᱟᱫᱟ, ᱱᱚᱝᱠᱟ ᱠᱟᱹᱢᱤᱭᱮᱫᱼᱟ᱾ ᱴᱷᱤᱠ ᱜᱮᱭᱟ? ᱤᱱᱟᱹ ᱯᱚᱨᱮ ᱮᱰ ᱨᱮᱱᱟᱜ ᱵᱚᱱ ᱧᱮᱞ ᱠᱟᱜ ᱞᱮᱜᱮ᱾ ᱮᱰ ᱨᱮᱱᱟᱜ ᱦᱚᱸ ᱪᱮᱫ ᱵᱚ ᱚᱞᱟ? ᱱᱚᱣᱟ ᱢᱟᱥᱮ ᱯᱟᱲᱦᱟᱣ ᱛᱟᱵᱚᱱ ᱯᱮ᱾ ᱰᱩᱞᱟᱹ, ᱱᱟ ᱮᱰ ᱢᱟᱱᱮ ᱰᱚ, ᱦᱚᱨᱥᱚ ᱢᱟᱱᱮ ᱦᱚᱨᱥᱚ ᱜᱮ, ᱚᱞ ᱢᱟᱱᱮ ᱞᱚ, ᱟᱨ ᱟᱠᱟᱨ ᱢᱟᱱᱮ ᱟ, ᱰᱩᱞᱟ, ᱦᱮᱸ ᱥᱮ? ᱱᱚᱰᱮ ᱫᱚ ᱜᱟᱹᱦᱞᱟᱹ ᱴᱩᱰᱟᱹᱜ ᱦᱩᱭᱩᱜᱼᱟ, ᱰᱩᱞᱟᱹ᱾ ᱟᱵᱚ ᱫᱚ ᱰᱩᱞᱟᱹ ᱢᱟ ᱵᱟᱵᱚ ᱞᱟᱹᱭᱟ, ᱪᱮᱫ ᱵᱚ ᱞᱟᱹᱭᱟ? ᱰᱷᱩᱞᱟᱹ ᱵᱚ ᱞᱟᱹᱭᱟ᱾ ᱮᱱᱠᱷᱟᱱ ᱫᱚ ᱱᱚᱣᱟ ᱫᱚ ᱰᱷᱚ ᱨᱮᱱᱟᱜ ᱠᱟᱹᱢᱤ, ᱰᱷᱩᱞᱟᱹ᱾ ᱱᱚᱜᱼᱚ ᱱᱚᱝᱠᱟ ᱦᱩᱭᱩᱜ ᱠᱟᱱᱟ᱾ ᱮᱱᱠᱷᱟᱱ ᱫᱚ ᱰᱷᱩᱞᱟᱹ ᱦᱩᱭᱱᱟ᱾ ᱟᱵᱚ ᱛᱮ ᱯᱟᱲᱦᱟᱣ ᱯᱮ, ᱱᱚᱣᱟ ᱫᱚ ᱡᱟᱹᱥᱛᱤ ᱟᱞᱚᱯᱮ ᱫᱷᱮᱭᱟᱱᱟ᱾ ᱟᱯᱮ ᱫᱚ ᱚᱱᱟ ᱦᱤᱱᱫᱤ ᱛᱮ ᱵᱟᱝ ᱫᱷᱮᱭᱟᱱ ᱦᱩᱭᱩᱜᱼᱟ᱾ ᱡᱚᱠᱷᱚᱱ ᱟᱯᱮ ᱚᱱᱟ ᱚᱞᱪᱤᱠᱤ ᱮᱦᱚᱵ ᱠᱷᱚᱱ ᱢᱩᱪᱟᱹᱫ ᱦᱟᱹᱵᱤᱡ ᱯᱮ ᱪᱮᱫᱟ ᱥᱮ, ᱮᱱᱠᱷᱟᱱ ᱚᱱᱟ ᱫᱚ ᱟᱯᱮ ᱟᱡ ᱛᱮᱫ ᱛᱮᱜᱮ ᱴᱷᱤᱠᱟᱹᱜᱼᱟ᱾ ᱮᱱᱠᱷᱟᱱ ᱫᱚ ᱱᱚᱣᱟ ᱠᱚᱫᱚ ᱵᱟᱝ ᱞᱟᱹᱠᱛᱤᱜ ᱛᱟᱯᱮᱭᱟ, ᱦᱤᱱᱫᱤ ᱫᱚ ᱵᱟᱝ ᱞᱟᱹᱠᱛᱤᱜᱼᱟ, ᱟᱡ ᱛᱮ ᱟᱯᱮ ᱛᱮᱜᱮ ᱯᱮ ᱴᱷᱤᱠᱟᱹᱭᱟ᱾ ᱤᱱᱟᱹ ᱯᱚᱨᱮ ᱚᱴ, ᱚᱴ ᱚᱠᱟ ᱠᱚᱨᱮ ᱞᱟᱜᱟᱜᱼᱟ ᱧᱮᱞ ᱟᱵᱚᱱ᱾ ᱚᱴ ᱨᱮᱱᱟᱜ ᱯᱚᱨᱮ, ᱚᱴ ᱨᱮᱱᱟᱜ ᱵᱚᱱ ᱧᱮᱞᱟ ᱴᱮᱱᱴᱟ, ᱴᱮᱱᱴᱟ, ᱴᱮᱱᱴᱟ ᱚᱱᱟ ᱴᱷᱮᱱᱴᱟ ᱵᱚ ᱞᱟᱹᱭᱟ ᱥᱮ? ᱮᱱᱠᱷᱟᱱ ᱫᱚ ᱴᱷᱮᱱᱴᱟ ᱚᱞ ᱞᱟᱹᱜᱤᱫ ᱪᱮᱫ ᱪᱤᱠᱟᱹᱜᱼᱟ? ᱱᱚᱰᱮ ᱱᱚᱜᱼᱚᱭ ᱚᱦ ᱫᱚ ᱱᱚᱰᱮ ᱵᱚ ᱞᱟᱜᱟᱣᱟ, ᱮᱱᱠᱷᱟᱱ ᱫᱚ ᱦᱩᱭᱩᱜᱼᱟ ᱴᱷᱮᱱᱴᱟ᱾ ᱚᱱᱟ ᱫᱚ ᱦᱩᱭᱩᱜ ᱠᱟᱱᱟ ᱴᱷᱚ ᱨᱮᱱᱟᱜ ᱮ ᱠᱟᱹᱢᱤ ᱠᱮᱜᱼᱟ, ᱴᱷᱮᱱᱴᱟ᱾ ᱴᱷᱤᱠ ᱜᱮᱭᱟ, ᱚᱱᱟ ᱫᱚ ᱚᱴ ᱫᱚ ᱴᱷᱚ ᱨᱮᱱᱟᱜ ᱮ ᱠᱟᱹᱢᱤ ᱠᱮᱜᱼᱟ᱾ ᱤᱱᱟᱹ ᱯᱚᱨᱮ ᱧᱮᱞᱟᱵᱚᱱ ᱚᱯ ᱨᱮᱱᱟᱜ ᱵᱚᱱ ᱧᱮᱞᱟ, ᱚᱯ ᱨᱮᱱᱟᱜ ᱵᱚᱱ ᱧᱮᱞᱟ᱾ ᱚᱱᱟ ᱪᱮᱫ ᱵᱚ ᱚᱞᱮᱜᱼᱟ? ᱵᱟᱹᱜᱤ ᱵᱚ ᱚᱞ ᱠᱮᱜᱼᱟ ᱥᱮ? ᱵᱟᱹᱜᱤ, ᱵᱟᱹᱜᱤ ᱵᱚ ᱚᱞᱮᱜᱼᱟ᱾ ᱮᱱᱠᱷᱟᱱ ᱫᱚ ᱟᱵᱚ ᱡᱩᱫᱤ ᱵᱷᱟᱹᱜᱤ ᱵᱚ ᱚᱞᱟ, ᱮᱱᱠᱷᱟᱱ ᱫᱚ ᱚᱱᱟ ᱚᱦ ᱵᱚ ᱞᱟᱜᱟᱣᱟ, ᱛᱚᱵᱮ ᱮᱱᱟᱝ ᱮᱱᱠᱷᱟᱱ ᱫᱚ ᱦᱩᱭᱩᱜ ᱛᱟᱵᱚᱱᱟ ᱵᱷᱟᱹᱜᱤ᱾ ᱮᱱᱠᱷᱟᱱ ᱫᱚ ᱚᱦ ᱫᱚ ᱱᱚᱜᱼᱚ ᱱᱟ ᱨᱮ, ᱱᱚᱣᱟ ᱫᱚ ᱵᱷᱚ ᱨᱮᱱᱟᱜ ᱮ ᱠᱟᱹᱢᱤ ᱠᱮᱜᱼᱟ, ᱮᱱᱠᱷᱟᱱ ᱫᱚ ᱚᱱᱟ ᱫᱚ ᱦᱩᱭᱱᱟ ᱵᱷᱟᱹᱜᱤ᱾ ᱮᱱᱠᱷᱟᱱ ᱫᱚ ᱡᱚᱛᱚ ᱜᱮᱯᱮ ᱴᱷᱤᱠᱟᱹ ᱠᱮᱫ ᱛᱟᱵᱚᱱᱟ᱾ ᱴᱷᱤᱠᱟᱹ ᱠᱮᱜᱼᱟ ᱵᱚ ᱚᱦ ᱫᱚ ᱚᱠᱟ ᱠᱚᱨᱮ ᱞᱟᱜᱟᱜᱼᱟ? ᱚᱛ ᱨᱮ, ᱚ ᱨᱮ, ᱟᱛ ᱨᱮ, ᱟᱡ ᱨᱮ, ᱩᱪ ᱨᱮ, ᱩᱫ ᱨᱮ, ᱮᱯ ᱨᱮ, ᱮᱰ ᱨᱮ, ᱚᱴ ᱨᱮ ᱟᱨ ᱚᱯ ᱨᱮ᱾ ᱴᱷᱤᱠ ᱜᱮᱭᱟ? ᱛᱟᱦᱚᱞᱮ ᱪᱚᱞᱚ, ᱟᱯᱮ ᱱᱚᱣᱟ ᱚᱲᱟᱜ ᱠᱟᱹᱢᱤᱧ ᱮᱢᱟ ᱯᱮ ᱠᱟᱱᱟ, ᱡᱟᱦᱟᱸ ᱠᱚ ᱯᱟᱲᱦᱟᱣ ᱠᱮᱜᱼᱟ ᱯᱮ, ᱟᱯᱮ ᱱᱚᱣᱟ ᱚᱦ ᱛᱮ ᱚᱠᱟ ᱠᱚᱨᱮ ᱚᱦ ᱞᱟᱜᱟᱛᱚᱜ ᱟᱹᱲᱟᱹ ᱛᱮ ᱟᱯᱮ 10 ᱜᱚᱴᱟᱝ ᱟᱹᱲᱟᱹ ᱚᱞ ᱯᱮ, ᱟᱹᱲᱟᱹ ᱚᱞ ᱢᱮ, ᱟᱹᱲᱟᱹ ᱚᱞ ᱢᱮ᱾ ᱴᱷᱤᱠ ᱜᱮᱭᱟ? ᱮᱱᱠᱷᱟᱱ ᱫᱚ ᱠᱤᱪᱷᱩ ᱦᱚᱲᱟᱜ ᱠᱩᱠᱞᱤ ᱨᱟᱠᱟᱵ ᱠᱟᱱᱟ, ᱱᱚᱜᱼᱚ ᱱᱚᱣᱟ ᱠᱚᱫᱚ ᱪᱮᱫ ᱚᱞ ᱞᱮᱱᱟ, ᱤᱝᱞᱤᱥ ᱞᱮᱠᱟ ᱧᱮᱞᱚᱜ ᱠᱟᱱ ᱫᱚ᱾ ᱮᱱᱠᱷᱟᱱ ᱫᱚ ᱱᱚᱣᱟ ᱦᱚᱸᱵᱚ ᱪᱮᱫᱚᱜᱼᱟ᱾ ᱱᱚᱣᱟ ᱫᱚᱠᱚ ᱞᱟᱹᱭᱟ ᱪᱤᱠᱤ ᱛᱮᱭᱟᱜ ᱩᱥᱟᱹᱨᱟ ᱚᱞ᱾ ᱡᱟᱦᱟᱸ ᱱᱚᱣᱟ ᱫᱚ ᱞᱟᱹᱭᱟᱠᱚ ᱪᱷᱟᱯᱟ ᱪᱤᱠᱤ ᱵᱚ ᱚᱞᱮᱜᱼᱟ ᱥᱮ, ᱟᱫᱚ ᱱᱚᱣᱟ ᱫᱚᱠᱚ ᱞᱟᱹᱭᱟ ᱛᱤ ᱛᱮ ᱩᱥᱟᱹᱨᱟ ᱚᱞ᱾ ᱱᱚᱣᱟ ᱛᱤ ᱛᱮ ᱩᱥᱟᱹᱨᱟ ᱚᱞ, ᱱᱚᱣᱟ ᱫᱚ ᱛᱤ ᱛᱮ ᱩᱥᱟᱹᱨᱟ ᱚᱞ ᱫᱚ ᱱᱮᱠᱥᱴ ᱯᱟᱨᱴ ᱨᱮᱵᱚ ᱪᱮᱫᱚᱜᱼᱟ᱾ ᱟᱨ ᱢᱤᱫᱴᱟᱝ ᱵᱷᱤᱰᱤᱭᱳ ᱨᱮ ᱞᱟᱹᱭ ᱟᱯᱮᱭᱟ, ᱟᱨ ᱟᱯᱮ ᱦᱚᱸ ᱫᱷᱮᱭᱟᱱ ᱯᱮ, ᱟᱨ ᱢᱤᱫ ᱫᱷᱟᱣ ᱨᱮ ᱞᱟᱹᱭ ᱟᱯᱮᱭᱟᱹᱧ ᱜᱟᱯᱟ᱾ ᱮᱱᱠᱷᱟᱱ ᱡᱚᱛᱚ ᱦᱚᱲᱟᱜ ᱠᱞᱤᱭᱟᱨ ᱦᱩᱭᱱᱟ? ᱴᱷᱤᱠ ᱜᱮᱭᱟ, ᱢᱟ ᱛᱚᱵᱮ ᱡᱚᱦᱟᱨ ᱜᱮ᱾